ᱛᱤᱸᱜᱩᱱ ᱢᱮ᱾ ᱦᱳᱭ, ᱦᱳᱭ, ᱦᱳᱭ᱾ ᱤ ᱵᱟᱵᱟ ᱨᱮ᱾ ᱜᱩ᱾ ᱦᱳᱭ, ᱢᱟᱭᱟᱝ ᱛᱩᱫᱩᱜ ᱠᱟᱱ ᱛᱟᱢ ᱫᱚ᱾ ᱵᱩᱵᱩᱭᱱᱟᱢ? ᱟᱢ ᱵᱩᱵᱩᱭᱱᱟ? ᱨᱟᱜ ᱮ? ᱥᱩᱴ ᱚᱲᱮᱡ ᱠᱟᱱ ᱛᱟᱢᱟ, ᱥᱩᱴ ᱚᱲᱮᱡ ᱠᱟᱱ ᱛᱟᱢᱟ, ᱧᱮᱞ ᱛᱟᱢᱟᱹᱧ᱾ ᱪᱮᱠᱟ ᱥᱩᱴ ᱚᱲᱮᱡ ᱟᱠᱟᱱ ᱛᱟᱢᱟ, ᱧᱮᱞ ᱛᱟᱢᱟᱹᱧ᱾ ᱵᱟᱭ ᱧᱮᱞ ᱦᱚᱪᱚᱣᱟᱜᱼᱟ ᱥᱩᱴ ᱚᱲᱮᱡ, ᱯᱷᱩᱴ ᱚᱲᱮᱡ᱾ ᱫᱮᱞᱟ ᱱᱟᱛᱮ ᱫᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱱᱚᱜᱼᱚᱭ ᱞᱤᱧ ᱡᱩᱛ ᱫᱟ ᱵᱟᱵᱟ ᱛᱟᱹᱞᱤᱧ, ᱵᱟᱵᱟ ᱟᱹᱞᱤᱧ ᱢᱮᱱᱟᱜ ᱞᱤᱧᱟ᱾ ᱵᱟᱵᱟ ᱟᱡ ᱫᱚ ᱡᱚᱢ ᱵᱟᱲᱟ ᱠᱟᱛᱮ ᱠᱷᱮᱛ ᱥᱮᱫ ᱮ ᱪᱟᱞᱟᱣ ᱮᱱᱟ᱾ ᱟᱨ ᱵᱟᱵᱟ ᱟᱡ ᱵᱟᱵᱟ ᱦᱚᱸᱭ ᱪᱟᱞᱟᱣ ᱠᱟᱱᱟ ᱠᱟᱹᱴᱤᱡ ᱵᱟᱡᱟᱨ ᱥᱮᱫ᱾ ᱟᱨ ᱛᱮᱦᱮᱧ ᱫᱚᱞᱤᱧ ᱪᱟᱞᱟᱜ ᱞᱟᱹᱜᱤᱫ ᱵᱟᱵᱟ ᱟᱡ ᱢᱟᱢᱟ ᱜᱷᱚᱨ᱾ ᱢᱚᱱᱮᱭ ᱫᱟᱞᱤᱧ ᱛᱚ ᱪᱟᱞᱟᱜ ᱟᱹᱞᱤᱧ, ᱢᱮᱱᱠᱷᱟᱱ ᱵᱟᱵᱟ ᱟᱡ ᱵᱟᱵᱟ ᱛᱤᱨᱮ ᱦᱤᱡᱩᱜ ᱠᱟᱱᱟᱭ᱾ ᱟᱨ ᱱᱚᱜᱼᱚᱭ ᱱᱚᱣᱟ ᱫᱚ ᱦᱩᱭᱩᱜ ᱠᱟᱱᱟ ᱯᱩᱨ ᱯᱤᱴᱷᱟᱹᱭ ᱫᱟᱞᱤᱧ, ᱢᱟᱱᱮ ᱯᱩᱨ ᱰᱩᱸᱵᱩᱜ ᱞᱤᱧ ᱤᱫᱤ ᱛᱟᱨᱟᱭ ᱞᱟᱹᱜᱤᱫ ᱠᱟᱹᱴᱤᱡ᱾ ᱤᱱᱟᱹ ᱦᱚᱛᱮᱡ ᱛᱮ ᱡᱩᱛ ᱫᱟᱞᱤᱧ᱾ ᱫᱟᱠᱟ ᱟᱹᱣᱨᱤᱧ ᱪᱚᱸᱫᱟᱭᱟ᱾ ᱱᱚᱣᱟ ᱤᱭᱟᱹ ᱰᱩᱸᱵᱩᱜ ᱟᱨ ᱫᱟᱠᱟ ᱢᱤᱫ ᱥᱟᱶ ᱛᱤᱧ ᱪᱚᱸᱫᱟᱭ ᱞᱟᱹᱜᱤᱫ, ᱤᱱᱟᱹ ᱦᱚᱛᱮᱡ ᱛᱮ ᱫᱟᱠᱟ ᱫᱚ ᱟᱹᱣᱨᱤᱧ ᱪᱚᱸᱫᱟᱭᱟ᱾ ᱮᱭ! ᱛᱮᱦᱮᱧ ᱫᱚ ᱪᱟᱞᱟᱣ ᱵᱟᱝ ᱦᱩᱭ ᱞᱮᱱ ᱛᱟᱹᱞᱤᱧᱟ, ᱪᱟᱞᱟᱣ ᱞᱤᱧ ᱢᱚᱱᱮᱭᱮᱫ ᱛᱟᱦᱮᱸᱫ, ᱛᱚ ᱟᱫᱚ ᱵᱟᱹᱞᱤᱧ ᱪᱟᱞᱟᱣ ᱞᱮᱱᱟ ᱛᱮᱦᱮᱧ ᱫᱚ᱾ ᱚᱱᱟᱛᱮ ᱨᱮ ᱵᱟᱵᱟ ᱟᱡ ᱵᱟᱵᱟᱭ ᱯᱟᱲᱦᱟᱜ ᱠᱟᱱ ᱛᱟᱦᱮᱸᱫ ᱱᱚᱰᱮ, ᱟᱨ ᱤᱧ ᱫᱚ ᱵᱟᱵᱟ ᱛᱟᱞᱮ ᱞᱤᱧ ᱜᱤᱛᱤᱡ ᱞᱮᱱᱟ ᱦᱟᱱᱟ ᱫᱷᱟᱨᱮ᱾ ᱟᱨ ᱪᱮᱫ ᱤᱧ ᱞᱟᱹᱭᱟ, ᱵᱟᱵᱟ ᱟᱡ ᱵᱟᱵᱟ ᱦᱚᱪᱪᱷᱮ ᱤᱧᱟᱹᱜ ᱨᱮᱥᱚᱱ ᱠᱟᱨᱰ ᱟᱨ ᱵᱟᱵᱟ ᱟᱫᱷᱟᱨ ᱠᱟᱨᱰ᱾ ᱤᱧᱟᱹᱜ ᱨᱮᱥᱚᱱ ᱠᱟᱨᱰ ᱦᱩᱭ ᱠᱟᱱᱟ, ᱚᱱᱟ ᱛᱮᱫᱚ ᱵᱮᱥᱤ ᱠᱩᱥᱤ ᱵᱟᱝ ᱨᱮᱦᱚᱸ, ᱵᱟᱵᱟᱣᱟᱜ ᱟᱫᱷᱟᱨ ᱠᱟᱨᱰ ᱦᱩᱭ ᱠᱟᱱ ᱛᱟᱭᱟ, ᱚᱱᱟᱛᱮ ᱵᱮᱥᱤ ᱠᱩᱥᱤ᱾ ᱢᱟᱱᱮ ᱪᱮᱫ ᱤᱧ ᱞᱟᱹᱭᱟ, ᱦᱚᱞᱟ ᱢᱟᱱᱫᱷᱮᱨ ᱥᱮ ᱛᱟᱨ ᱞᱟᱦᱟ ᱫᱤᱱ ᱡᱮᱫᱤᱱ ᱜᱮ ᱢᱮᱥᱮᱡᱽ ᱦᱮᱡ ᱠᱟᱱᱟ ᱡᱮ 72 ᱜᱷᱚᱱᱴᱟ ᱢᱚᱫᱽᱫᱷᱮ ᱨᱮ ᱢᱟᱱᱮ ᱰᱟᱣᱩᱱᱞᱳᱰ ᱦᱩᱭᱩᱜᱼᱟ ᱥᱮ ᱪᱮᱫ, ᱚᱱᱮ ᱚᱱᱠᱟ ᱢᱤᱫᱴᱮᱱ, ᱢᱟᱱᱮ ᱧᱤᱫᱟᱹ ᱚᱱᱠᱟ 9ᱴᱟ ᱥᱮᱫ ᱛᱮ ᱦᱮᱡ ᱠᱟᱱᱟ᱾ ᱡᱟ ᱨᱟᱹᱥᱠᱟᱹ, ᱢᱟᱱᱮ ᱢᱤᱫ ᱪᱟᱸᱫᱳ ᱢᱚᱫᱽᱫᱷᱮ ᱛᱮᱜᱮ ᱦᱩᱭᱮᱱ ᱛᱟᱭᱟ ᱵᱟᱵᱟ᱾ ᱟᱨ ᱤᱧᱟᱹᱜ ᱫᱚ ᱩᱱ ᱫᱤᱱ ᱫᱷᱚᱨᱮᱧ ᱠᱚᱨᱟᱣᱮᱫ ᱛᱤᱧᱟᱹ, ᱵᱟᱝ ᱦᱩᱭᱩᱜ ᱠᱟᱱ ᱛᱤᱧᱟᱹ᱾ ᱢᱟᱱᱮ ᱪᱮᱫ ᱞᱟᱹᱭᱟ, ᱮᱛᱚᱭ ᱨᱟᱹᱥᱠᱟᱹ ᱠᱟᱱᱟ, ᱮᱛᱚᱭ ᱨᱟᱹᱥᱠᱟᱹ ᱠᱟᱱᱟ, ᱫᱚᱢᱮ ᱨᱟᱹᱥᱠᱟᱹ᱾ ᱟᱨ ᱛᱮᱦᱮᱧ ᱫᱚ ᱯᱨᱤᱱᱴ ᱟᱣᱩᱴ ᱦᱚᱪᱚ ᱠᱟᱫᱟ ᱵᱟᱵᱟᱣᱟᱜ ᱟᱫᱷᱟᱨ ᱠᱟᱨᱰ ᱟᱨ ᱤᱧᱟᱹᱜ ᱨᱮᱥᱚᱱ ᱠᱟᱨᱰ᱾ ᱟᱨ ᱱᱤᱭᱟᱹ ᱠᱟᱜᱚᱡᱽ ᱯᱮ ᱧᱮᱞ ᱮᱫᱟ, ᱱᱤᱭᱟᱹ ᱫᱚ ᱪᱮᱫ ᱤᱭᱟᱹ ᱠᱟᱱᱟ, ᱢᱟᱱᱮ ᱵᱟᱵᱟ ᱞᱟᱹᱜᱤᱫ ᱨᱮᱥᱚᱱ ᱠᱟᱨᱰ, ᱡᱟᱦᱟᱸ ᱯᱷᱨᱚᱢ ᱯᱷᱤᱞᱟᱯᱚᱜᱼᱟ, ᱚᱱᱟ ᱨᱮᱥᱚᱱ ᱠᱟᱨᱰ ᱢᱟᱱᱮ ᱯᱷᱨᱚᱢ ᱯᱷᱤᱞᱟᱯ ᱞᱟᱹᱜᱤᱫ ᱟᱹᱜᱩ ᱠᱟᱫᱟᱭ ᱵᱟᱵᱟ, ᱛᱮᱦᱮᱧ ᱮᱱᱟᱱᱮ ᱪᱟᱞᱟᱣ ᱞᱮᱱᱟ᱾ ᱚᱱᱟ ᱜᱮᱞᱤᱧ ᱯᱷᱤᱞᱟᱯ ᱞᱟᱹᱜᱤᱫ ᱱᱤᱛᱚᱜ᱾ ᱢᱤᱫᱴᱮᱱ ᱯᱷᱳᱱ ᱫᱟᱭ, ᱚᱱᱟᱜᱮ ᱪᱟᱞᱟᱣ ᱠᱟᱱᱟᱭ ᱪᱷᱟᱫᱽ ᱥᱮᱫ, ᱦᱮᱡ ᱞᱮᱱᱠᱷᱟᱱ ᱜᱮᱞᱤᱧ ᱯᱷᱤᱞᱟᱯᱟ᱾ ᱤᱧ ᱦᱚᱸᱧ ᱯᱷᱤᱞᱟᱯ ᱞᱮᱫᱟ ᱱᱚᱝᱠᱟᱱᱟᱜ, ᱱᱚᱣᱟ ᱯᱚᱨᱮ ᱜᱮ ᱦᱩᱭ ᱠᱟᱱ ᱛᱤᱧᱟᱹ᱾ ᱵᱟᱵᱟ ᱦᱚᱸ ᱯᱷᱤᱞᱟᱯᱟᱭ ᱦᱩᱭᱩᱜᱼᱟ, ᱟᱫᱚ ᱨᱮᱥᱚᱱ ᱞᱮ ᱧᱟᱢᱟ ᱯᱚᱨ, ᱤᱧ ᱫᱩᱧ ᱧᱟᱢᱟ ᱯᱚᱨᱮᱨ ᱢᱟᱥ ᱠᱷᱚᱱ ᱜᱮ ᱱᱚᱰᱮ᱾ ᱛᱚ ᱵᱟᱵᱟ ᱟᱡ ᱵᱟᱵᱟ ᱦᱮᱡ ᱞᱮᱱ ᱜᱮ, ᱛᱟᱨᱯᱚᱨᱮ ᱞᱤᱧ ᱯᱷᱤᱞᱟᱯᱟ᱾ ᱟᱨ ᱛᱮᱦᱮᱧ ᱞᱤᱧ ᱪᱟᱞᱟᱜ ᱞᱤᱧ ᱢᱚᱱᱮ ᱞᱮᱫᱟ, ᱵᱟᱝ ᱦᱩᱭ ᱞᱮᱱ ᱛᱟᱹᱞᱤᱧᱟ ᱪᱟᱞᱟᱣ ᱯᱷᱟᱞᱟᱣ᱾ ᱟᱨ ᱯᱤᱴᱷᱟᱹ ᱠᱚᱫᱚ ᱡᱷᱚᱛᱚ ᱟᱹᱞᱤᱧᱟᱜ ᱞᱟᱡ ᱨᱮ ᱵᱚᱞᱚᱭᱮᱱᱟ, ᱡᱷᱚᱛᱚ ᱦᱚᱲᱟᱜ ᱞᱟᱡ ᱨᱮᱜᱮ᱾ ᱪᱮᱫ ᱤᱧ ᱞᱟᱹᱭᱟ, ᱪᱟᱞᱟᱣ ᱤᱪᱪᱷᱟᱹ ᱦᱩᱭ ᱞᱮᱱ ᱛᱟᱹᱞᱤᱧᱟ, ᱠᱤᱱᱛᱩ ᱪᱮᱫ ᱤᱧ ᱞᱟᱹᱭᱟ, ᱪᱟᱞᱟᱣ ᱵᱟᱝ ᱦᱩᱭ ᱞᱮᱱ ᱛᱟᱹᱞᱤᱧᱟ᱾ ᱤᱭᱟᱹ ᱦᱚᱛᱮᱡ ᱛᱮ, ᱵᱟᱵᱟ ᱟᱡ ᱵᱟᱵᱟ ᱦᱚᱸ ᱫᱮᱨᱤ ᱠᱟᱛᱮ ᱦᱮᱡ ᱮᱱᱟᱭ ᱟᱨ ᱠᱟᱹᱢᱤ ᱦᱚᱸ ᱟᱹᱣᱨᱤ ᱥᱟᱢᱴᱟᱜ ᱛᱤᱧᱟᱹ, ᱤᱱᱟᱹ ᱦᱚᱛᱮᱡ ᱛᱮ ᱟᱫᱚ ᱵᱟᱹᱞᱤᱧ ᱪᱟᱞᱟᱣ ᱞᱮᱱᱟ᱾ ᱤᱧ ᱵᱷᱟᱹᱭ ᱯᱷᱳᱱ ᱠᱟᱛᱮ ᱢᱮᱛᱟᱭ ᱠᱟᱱᱟ, ᱟᱫᱚ ᱜᱟᱯᱟ ᱜᱮᱞᱤᱧ ᱪᱟᱞᱟᱜᱼᱟ, ᱛᱮᱦᱮᱧ ᱫᱚ ᱟᱫᱚ ᱵᱟᱹᱞᱤᱧ ᱪᱟᱞᱟᱜᱼᱟ᱾ ᱟᱫᱚ ᱵᱟᱹᱞᱤᱧ ᱪᱟᱞᱟᱣ ᱞᱮᱱᱟ ᱛᱮᱦᱮᱧ ᱫᱚ᱾ ᱱᱚᱜᱼᱚᱭ ᱱᱤᱛᱚᱜ ᱚᱱᱟ ᱯᱷᱨᱚᱢ ᱯᱷᱤᱞᱟᱯ ᱦᱩᱭ ᱟᱠᱟᱱ ᱛᱟᱹᱞᱤᱧᱟ᱾ ᱤᱧ ᱫᱚ ᱡᱟᱹᱯᱤᱫ ᱥᱟᱱᱟᱧ ᱠᱟᱱ ᱛᱟᱦᱮᱸᱫ, ᱛᱟᱨ ᱢᱚᱫᱽᱫᱷᱮ ᱨᱮᱜᱮᱞᱤᱧ ᱯᱷᱤᱞᱟᱯ ᱠᱮᱫᱟ, ᱠᱟᱨᱚᱱ ᱜᱟᱯᱟ ᱫᱚ ᱯᱷᱤᱞᱟᱯ ᱞᱮᱠᱷᱟᱱ ᱦᱚᱨᱚᱵᱚᱨᱚᱜ ᱟᱹᱞᱤᱧ, ᱤᱱᱟᱹ ᱦᱚᱛᱮᱡ ᱛᱮ ᱱᱤᱛᱚᱜ ᱜᱮ᱾ ᱟᱨ ᱪᱮᱠ ᱫᱟᱭ ᱵᱟᱵᱟ ᱟᱡ ᱵᱟᱵᱟ ᱫᱚ ᱚᱱᱟ ᱠᱚ ᱴᱷᱤᱠ ᱴᱷᱟᱠ ᱚᱞ ᱠᱚ, ᱤᱭᱟᱹ ᱠᱚ, ᱵᱟᱱᱟᱱ ᱠᱚ᱾ ᱴᱷᱤᱠ ᱜᱮᱭᱟ᱾ ᱟᱨ ᱥᱳᱱᱟᱭ ᱡᱟᱹᱯᱤᱫ ᱠᱮᱫᱟ, ᱡᱟᱸᱜᱟ ᱚᱠᱟ ᱥᱮᱫ ᱤᱫᱤᱭᱮᱫ ᱛᱟᱭᱟ ᱵᱷᱟᱞᱟ᱾ ᱥᱳᱱᱟ ᱡᱟᱸᱜᱟ ᱪᱮᱫᱠᱟ ᱯᱩᱴᱩᱨ ᱟᱠᱟᱱ ᱛᱟᱭᱟ᱾ ᱚᱸᱰᱮ ᱵᱩᱲᱟᱹ ᱠᱟᱹᱴᱩᱵ ᱴᱷᱮᱱ ᱵᱟᱡᱟᱣ ᱟᱨ ᱦᱟᱸᱰᱮ ᱯᱩᱴᱩᱨ, ᱦᱟᱱᱟ ᱴᱷᱤᱠ ᱠᱟᱴᱟ ᱦᱚᱸ᱾ ᱵᱚᱲᱚ ᱦᱚᱲᱟᱜ ᱠᱟᱴᱟ ᱞᱮᱠᱟ ᱧᱮᱞᱮᱱ ᱛᱟᱭᱟ᱾ ᱵᱟᱝ, ᱜᱤᱫᱽᱨᱟᱹ ᱠᱟᱴᱟ ᱫᱚ ᱵᱩᱡᱷᱟᱹᱜ ᱠᱟᱱᱟ᱾